ᱚᱠᱚᱭᱟ ᱟᱯᱮ ᱫᱚ? ᱤᱞᱟᱹ ᱞᱩᱞᱩ ᱠᱩᱯᱟᱹ ᱞᱩᱠᱞᱟᱹ᱾ ᱤᱞᱟᱹ ᱦᱟᱱᱟ, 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 ᱤᱧᱟᱹᱜ ᱠᱟᱛᱷᱟ ᱟᱸᱡᱚᱢ ᱯᱮ᱾ ᱚᱠᱚᱭ ᱠᱟᱱᱟ ᱯᱮ? ᱵᱟᱹᱧ ᱧᱮᱞ ᱴᱷᱤᱠᱟᱹ ᱠᱟᱜ ᱯᱮᱭᱟ᱾ ᱤᱞᱟᱹ ᱞᱩᱞᱩ ᱞᱩᱞᱩ᱾ ᱦᱟᱯᱮ, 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 ᱤᱧᱟᱹᱜ ᱠᱟᱛᱷᱟ ᱟᱸᱡᱚᱢ ᱯᱮ᱾ ᱭᱟ, ᱱᱩᱜᱼᱩ ᱱᱩᱠᱤᱱ ᱜᱤᱫᱽᱨᱟᱹ ᱢᱟᱧ ᱞᱟᱜᱟ ᱞᱮᱫ ᱠᱤᱱᱟ᱾ ᱱᱩᱠᱤᱱ ᱜᱤᱫᱽᱨᱟᱹ ᱥᱟᱞᱟᱜ ᱫᱚ ᱦᱟᱹᱠᱩ ᱠᱚᱠᱚ ᱥᱟᱵ ᱟᱹᱜᱩ ᱠᱟᱜ ᱠᱤᱱᱟ ᱵᱟ? ᱭᱟ, ᱱᱩᱠᱤᱱ ᱜᱤᱫᱽᱨᱟᱹ ᱢᱟ ᱟᱹᱰᱤ ᱵᱚᱠᱟ ᱵᱚᱠᱟᱧ ᱧᱮᱞᱮᱫ ᱠᱤᱱ ᱛᱟᱦᱮᱸᱫᱼᱟ᱾ ᱭᱟ, ᱱᱩᱠᱩ ᱥᱟᱞᱟᱜ ᱫᱚ ᱵᱟᱹᱧ ᱫᱟᱲᱮᱭᱟᱜᱼᱟ᱾ ᱦᱟᱯᱮᱧ ᱫᱟᱹᱲ ᱯᱩᱪᱩᱡ ᱡᱚᱝᱟᱜᱼᱟ᱾ ᱮᱭ, ᱤᱞᱟᱹ ᱞᱟᱹ ᱞᱟᱹ ᱞᱟᱹ, ᱤᱞᱟᱹ ᱯᱤᱞᱟᱹ ᱞᱟᱹ ᱞᱟᱹ᱾ ᱟᱛᱮ, ᱱᱚᱛᱮ ᱜᱮ ᱱᱩᱠᱩ ᱵᱤᱨ ᱦᱚᱲᱟᱜ ᱞᱮᱠᱟ ᱟᱣᱟᱡᱽ ᱟᱸᱡᱚᱢ ᱦᱤᱡᱩᱜ ᱠᱟᱱᱟ᱾ ᱵᱟᱝᱟ, ᱡᱟᱦᱟᱱᱟᱜ ᱜᱮ ᱚᱥᱩᱵᱤᱫᱷᱟ ᱦᱩᱭ ᱠᱚᱜᱼᱟ, ᱱᱚᱛᱮ ᱜᱮ ᱨᱚᱜᱷᱩ ᱫᱟ ᱫᱟᱹᱲ ᱠᱟᱜᱼᱟᱭ᱾ ᱯᱟᱞᱮ ᱨᱚᱜᱷᱩ ᱫᱟ ᱠᱚ ᱥᱟᱵ ᱧᱟᱢ ᱠᱟᱫᱮᱭᱟ᱾ ᱟᱨ ᱱᱚᱛᱮ ᱜᱮ ᱱᱚᱝᱠᱟ ᱜᱮ ᱟᱹᱰᱤ ᱵᱚᱛᱚᱨᱟᱱ ᱟᱣᱟᱡᱽ ᱜᱮ ᱦᱤᱡᱩᱜ ᱠᱟᱱᱟ᱾ ᱦᱟᱯᱮ, ᱱᱚᱣᱟ ᱥᱤᱫᱷᱟᱹ ᱜᱤᱧ ᱪᱟᱞᱟᱣ ᱞᱮᱱ ᱜᱮ᱾ Lalu, alu, lupa. Hey, ini kok papa, ini pa. ᱭᱳᱣᱟ᱾ Ini lawa, ini lawa papa ya. ᱵᱟᱝᱟ, ᱵᱟᱝᱟ, ᱵᱟᱝᱟ᱾ ᱟᱞᱚᱯᱮ, ᱟᱞᱚᱯᱮ, ᱟᱞᱚᱯᱮ ᱜᱚᱡᱤᱧᱟ᱾ ᱟᱞᱚᱯᱮ ᱜᱚᱡᱤᱧᱟ᱾ Oi! Ilala Dursu. Buya, buya. Iya, iya, apa? Ya, ya. Ila kapa kali ya pia? Ya, Rubi. Ya, ᱱᱩᱭ ᱫᱚᱢ ᱪᱤᱱᱦᱟᱹᱣ ᱠᱟᱫᱮᱭᱟ ᱵᱟ? ᱭᱟ, ᱢᱮᱛᱟᱢ ᱠᱟᱱ ᱥᱮ ᱨᱚᱜᱷᱩ ᱫᱟ, ᱱᱚᱣᱟ ᱯᱟᱥᱴᱟ ᱫᱚ ᱱᱩᱠᱩ ᱵᱤᱨ ᱦᱚᱲ ᱟᱹᱰᱤ ᱜᱟᱱ ᱢᱮᱱᱟᱜ ᱠᱚᱣᱟ᱾ ᱦᱳᱭ, ᱦᱳᱭ᱾ ᱵᱩᱡᱷᱟᱹᱣ, ᱤᱧ ᱥᱮᱫᱟᱭ ᱡᱮ ᱛᱤᱱ ᱡᱚᱦᱚᱜ ᱯᱷᱚᱨᱮᱥᱴ ᱜᱟᱨᱰ ᱤᱧ ᱛᱟᱦᱮᱸᱭᱟ᱾ ᱦᱳᱭ᱾ ᱭᱟ, ᱩᱱ ᱡᱚᱦᱚᱜ ᱨᱮ ᱤᱧ ᱫᱚ ᱱᱩᱠᱩ ᱠᱚ ᱥᱟᱞᱟᱜ ᱫᱚᱧ ᱢᱮᱥᱟ ᱟᱠᱟᱱᱟ, ᱵᱩᱡᱷᱟᱹᱣ᱾ ᱟᱪᱪᱷᱟ, ᱟᱪᱪᱷᱟ, ᱩᱱᱤ ᱡᱟᱦᱟᱸᱭᱟᱜ ᱠᱟᱛᱷᱟᱢ ᱞᱟᱹᱭᱟ, ᱩᱱᱤ ᱵᱤᱨ ᱦᱚᱲ ᱫᱚ ᱱᱩᱜᱼᱩ ᱱᱩᱭ? ᱦᱳᱭ, ᱩᱱᱤ ᱜᱮ ᱞᱤᱰᱟᱨ ᱛᱟᱠᱚ᱾ ᱢᱟᱱᱮ ᱱᱩᱭ ᱨᱮᱱ ᱜᱤᱫᱽᱨᱟᱹ ᱜᱮ ᱱᱩᱠᱩ ᱫᱚ? ᱦᱳᱭ, ᱡᱚᱛᱚ ᱜᱮ᱾ ᱱᱩᱭ ᱫᱚ ᱟᱨ ᱱᱩᱭ ᱛᱟᱭ ᱫᱚ ᱵᱟᱹᱦᱩ? ᱦᱳᱭ, ᱱᱩᱭ ᱫᱚ ᱵᱟᱹᱦᱩ ᱛᱟᱭ᱾ ᱚ᱾ ᱱᱩᱠᱩ ᱨᱮᱱ ᱟᱡ ᱫᱚ, ᱟᱡ ᱨᱮᱱ ᱜᱤᱫᱽᱨᱟᱹ? ᱜᱤᱫᱽᱨᱟᱹ ᱠᱚ᱾ ᱟᱪᱪᱷᱟ, ᱟᱪᱪᱷᱟ᱾ ᱭᱟ ᱨᱩᱵᱤ, ᱦᱚᱸ᱾ ᱭᱟ ᱱᱩᱠᱩ ᱪᱮᱫ ᱠᱷᱟᱹᱛᱤᱨ ᱤᱧ ᱱᱚᱰᱮ ᱟᱹᱜᱩ ᱠᱟᱛᱮ ᱠᱚ ᱜᱚᱡᱤᱧ ᱠᱟᱱ ᱛᱟᱦᱮᱸᱫ, ᱚᱱᱟ ᱠᱩᱞᱤ ᱠᱚᱢ ᱥᱮ ᱢᱟᱲᱟᱝ᱾ ᱦᱩᱭᱟ᱾ ᱭᱮ ᱵᱟ, ᱦᱩᱭᱟ᱾ ᱭᱮ, ᱭᱮ, ᱦᱩ, ᱦᱩ, ᱭᱮ, ᱦᱩ, ᱦᱟ᱾ Ika paka paka ila pa. Isu pusu pusu. Ika elo elo pusi. ᱵᱩᱡᱷᱟᱹᱣ ᱠᱮᱫᱟᱢ ᱨᱚᱜᱷᱩ ᱫᱟ? ᱦᱳᱭ᱾ ᱱᱩᱠᱩ ᱞᱟᱹᱭᱟ ᱠᱚ ᱡᱮ ᱟᱢ ᱱᱚᱣᱟ ᱜᱟᱡᱟᱲ ᱵᱤᱨ ᱛᱮ ᱪᱮᱫ ᱠᱷᱟᱹᱛᱤᱨ ᱟᱜᱼᱥᱟᱨ ᱟᱹᱜᱩ ᱠᱟᱛᱮᱢ ᱦᱮᱡ ᱟᱠᱟᱱᱟ? ᱟᱨ ᱱᱩᱠᱩ ᱵᱤᱨ ᱨᱮᱱ ᱡᱚᱱᱛᱩ ᱠᱚᱢ ᱪᱮᱫᱟᱜ ᱮᱢ ᱜᱚᱡ ᱮᱫ ᱠᱚᱣᱟ? ᱱᱚᱣᱟ ᱠᱷᱟᱹᱛᱤᱨ ᱱᱚᱰᱮ ᱛᱩᱞ ᱟᱹᱜᱩ ᱠᱟᱛᱮ ᱟᱢ ᱫᱚ ᱜᱚᱡ ᱢᱮᱭᱟ ᱠᱚ ᱞᱟᱹᱜᱤᱫ ᱞᱟᱹᱭᱮᱫᱼᱟ ᱠᱚ᱾ ᱟᱪᱪᱷᱟ ᱜᱚᱝᱠᱮ, ᱦᱟᱯᱮ, ᱦᱟᱯᱮ, ᱦᱟᱯᱮ᱾ ᱤᱧ ᱫᱚ ᱥᱟᱨᱜᱟ ᱦᱩᱲᱩᱝ ᱤᱧ ᱦᱮᱡ ᱞᱮᱱᱟ, ᱵᱩᱡᱷᱟᱹᱣ᱾ ᱤᱧ ᱫᱚ ᱡᱚᱱᱛᱩ ᱫᱚ ᱵᱟᱝᱟ, ᱤᱧ ᱫᱚ ᱥᱟᱨᱜᱟ᱾ ᱟᱞᱮ ᱚᱲᱟᱜ ᱥᱮᱫ ᱨᱮ ᱢᱤᱫᱴᱟᱝ ᱥᱟᱨᱜᱟᱧ ᱞᱟᱜᱟ ᱯᱩᱪᱩᱭ ᱞᱮᱫᱮᱭᱟ, ᱩᱱᱤ ᱫᱟᱹᱲ ᱦᱮᱡ ᱮᱱᱟᱭ ᱥᱤᱫᱷᱟᱹ ᱵᱤᱨ ᱛᱮ, ᱩᱱᱤ ᱜᱤᱧ ᱠᱩᱫᱟᱹᱣ ᱟᱹᱜᱩ ᱠᱮᱫᱮᱭᱟ, ᱡᱚᱱᱛᱩ ᱠᱚᱫᱚ ᱵᱟᱝᱟ᱾ ᱭᱟ, ᱞᱟᱹᱭ ᱟᱠᱚᱢ ᱥᱮ ᱚᱱᱟ ᱠᱟᱛᱷᱟ᱾ ᱦᱳᱭ, ᱦᱳᱭ, ᱦᱳᱭ᱾ ᱥᱟᱨᱜᱟ, ᱥᱟᱨᱜᱟ᱾ ᱦᱮᱸ? ᱪᱮᱫ ᱭᱟ, ᱪᱮᱫ ᱮ ᱞᱟᱹᱭᱮᱜᱼᱟ? ᱩᱱ ᱫᱚ ᱵᱟᱭ ᱵᱟᱛᱟᱣᱮᱜᱼᱟ᱾ ᱵᱟᱭ ᱵᱟᱛᱟᱣᱮᱜᱼᱟ᱾ ᱟᱢ ᱮᱲᱮ ᱠᱟᱛᱷᱟᱢ ᱞᱟᱹᱭᱟ ᱢᱮᱱᱛᱮ ᱱᱩᱭ ᱟᱠᱚᱭ ᱜᱚᱝᱠᱮ ᱫᱚ ᱞᱟᱹᱭᱟ᱾ ᱦᱟᱯᱮᱧ ᱵᱩᱡᱷᱟᱹᱣᱮ ᱠᱟᱱᱟ᱾ ᱦᱩᱞᱟ ᱦᱮᱞᱟ ᱜᱩᱞᱟ ᱦᱟ᱾ ᱦᱩᱞᱤᱭᱟ ᱦᱩᱞᱤᱭᱟ ᱣᱟᱭᱟ ᱦᱟ ᱩᱣᱟ ᱠᱟ᱾ ᱮᱫᱟ ᱦᱩᱭᱮ ᱣᱟᱭᱟ ᱦᱩᱭᱮ᱾ ᱦᱟᱯᱮ, ᱦᱟᱯᱮ᱾ ᱦᱩᱭᱩ ᱵᱩᱡᱷᱟᱹᱣ ᱢᱮ᱾ ᱦᱩᱣᱟ ᱠᱟ ᱠᱟ ᱠᱟ᱾ ᱦᱩᱭᱮ ᱣᱟᱭᱟ᱾ ᱦᱩᱭᱟ, ᱦᱩᱭᱮ ᱣᱟᱭᱟ᱾ Ila ka ba siya. Yu pika paka. ᱮᱭ! ᱤᱞᱩ ᱠᱚ ᱯᱟᱠᱟ, ᱭᱟ, ᱭᱟ, ᱭᱟ᱾ ᱪᱮᱫᱟᱜ ᱭᱟ ᱠᱚ ᱨᱟᱹᱜᱤᱜ ᱠᱟᱱᱟ? ᱭᱟ, ᱵᱩᱡᱷᱟᱹᱣ ᱠᱮᱜᱼᱟᱢ ᱨᱚᱜᱷᱩ ᱫᱟ? ᱦᱮᱸ᱾ ᱩᱱᱤ ᱞᱟᱹᱭᱟᱭ ᱡᱮ ᱟᱡ ᱥᱟᱞᱟᱜ ᱜᱮ ᱞᱟᱝ ᱨᱚᱯᱚᱲᱟ, ᱵᱩᱡᱷᱟᱹᱣ? ᱟᱪᱪᱷᱟ, ᱟᱪᱪᱷᱟ᱾ ᱟᱡᱤᱡ ᱵᱟᱹᱦᱩ ᱥᱟᱞᱟᱜ ᱫᱚ ᱵᱟᱝᱟ᱾ ᱟᱢ ᱫᱚ ᱵᱟᱹᱦᱩ ᱴᱷᱮᱱ ᱪᱮᱫ ᱠᱷᱟᱹᱛᱤᱨ ᱦᱤᱡᱩᱜ ᱠᱟᱱᱟ ᱛᱚᱵᱮ? ᱟᱯᱮᱭᱟᱜ ᱟᱹᱰᱤ ᱡᱳᱨ ᱠᱚ ᱫᱟᱞ ᱠᱤᱫᱤᱧᱟ᱾ ᱤᱠᱥᱟ ᱵᱟᱹᱡᱤ, ᱟᱭᱥᱮ ᱵᱟᱝᱟ, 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 ᱵᱟᱝᱟ᱾ ᱨᱟᱹᱜᱤᱜ ᱠᱟᱱᱟᱭ ᱵᱟ, ᱨᱟᱹᱜᱤᱜ ᱠᱟᱱᱟ᱾ ᱦᱳᱭ, ᱨᱟᱹᱜᱤᱜ ᱠᱟᱱᱟ᱾ ᱜᱩᱰᱩ ᱠᱟᱛᱷᱟ ᱫᱚ ᱵᱟᱠᱚ ᱯᱟᱹᱛᱭᱟᱹᱣ ᱞᱮᱱᱟ᱾ ᱜᱩᱰᱩ ᱠᱟᱛᱷᱟ ᱵᱟᱠᱚ ᱯᱟᱹᱛᱭᱟᱹᱣ ᱠᱟᱱᱟ, ᱥᱟᱨᱜᱟ ᱠᱟᱛᱷᱟ ᱠᱚ ᱵᱟᱠᱚ ᱯᱟᱹᱛᱭᱟᱹᱜ ᱠᱟᱱᱟ᱾ ᱵᱟᱝᱟ᱾ ᱮᱭ, ᱟᱭᱥᱮ, ᱤᱧ ᱵᱟᱹᱧ ᱨᱚᱯᱚᱲᱟ᱾ ᱦᱮᱸ᱾ ᱴᱷᱤᱠ ᱜᱮᱭᱟ, ᱴᱷᱤᱠ ᱜᱮᱭᱟ, ᱵᱟᱹᱧ ᱨᱚᱯᱚᱲᱟ, ᱦᱮᱸ᱾ ᱵᱟᱹᱧ ᱨᱚᱯᱚᱲᱟ, ᱵᱟᱹᱧ ᱨᱚᱯᱚᱲᱟ ᱟᱢ ᱵᱟᱹᱦᱩ ᱥᱟᱞᱟᱜ ᱫᱚ᱾ ᱭᱟ, ᱪᱚᱨᱚᱠ ᱜᱮ ᱧᱮᱞᱚᱜ ᱠᱟᱱ ᱫᱚ, ᱪᱮᱫ ᱵᱟᱢ ᱨᱚᱯᱚᱲᱟ? ᱢᱮᱛᱟᱜ ᱢᱮ ᱧᱮᱞᱟᱢ᱾ ᱦᱟᱯᱮ, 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 ᱤᱧ ᱫᱚ ᱵᱤᱨ ᱠᱩᱲᱤ ᱠᱟᱱᱟᱭ, ᱵᱟᱢ ᱵᱩᱡᱷᱟᱹᱣ ᱫᱟ᱾ ᱡᱟᱦᱟᱸ ᱠᱟᱱ ᱜᱮ᱾ ᱥᱟᱨᱜᱟ ᱠᱟᱛᱷᱟ ᱵᱟᱠᱚ ᱯᱟᱹᱛᱭᱟᱹᱜ ᱠᱟᱱᱟ? ᱵᱟᱠᱚ ᱯᱟᱹᱛᱭᱟᱹᱜ ᱠᱟᱱᱟ ᱠᱚ᱾ ᱢᱮᱛᱟ ᱠᱚᱢ, ᱟᱵᱚ ᱫᱤᱥᱚᱢ ᱨᱮ ᱢᱤᱫᱴᱟᱝ ᱠᱚᱨᱳᱱᱟ ᱵᱮᱢᱟᱨ ᱦᱮᱡ ᱟᱠᱟᱱᱟ᱾ ᱦᱚᱸ᱾ ᱚᱱᱟ ᱵᱮᱢᱟᱨ ᱵᱟᱠᱷᱨᱟ ᱨᱟᱱ ᱯᱟᱱᱛᱮ ᱞᱟᱝ ᱦᱮᱡ ᱟᱠᱟᱱᱟ, ᱢᱮᱛᱟ ᱠᱚᱢ ᱥᱮ ᱢᱟᱥᱮ᱾ ᱢᱮᱛᱟ ᱠᱚᱣᱟᱹᱧ ᱛᱚ, ᱦᱳᱭ᱾ ᱢᱮᱛᱟ ᱠᱚᱣᱟᱹᱧ ᱛᱚ᱾ ᱦᱳᱭ᱾ ᱟᱢ ᱡᱟᱹᱥᱛᱤ ᱟᱞᱚᱢ ᱦᱩᱨᱤᱭᱟ, ᱦᱮᱸ? ᱴᱷᱤᱠ ᱜᱮᱭᱟ, ᱴᱷᱤᱠ ᱜᱮᱭᱟ᱾ ᱠᱚᱨᱳᱱᱟ, ᱠᱚᱨᱳᱱᱟ᱾ ᱦᱮᱸ, ᱠᱚᱨᱳᱱᱟ᱾ ᱦᱮᱸ᱾ ᱦᱚᱸ, ᱠᱷᱩᱜ ᱞᱮᱠᱷᱟᱱ ᱠᱚ ᱜᱩᱡᱩᱜᱼᱟ, ᱠᱷᱩᱜ ᱞᱮᱠᱷᱟᱱ᱾ ᱦᱚᱸ᱾ ᱨᱟᱱ ᱯᱟᱱᱛᱮ, ᱨᱟᱱ ᱯᱟᱱᱛᱮ᱾ ᱮᱭ! ᱦᱚᱸ᱾ ᱚᱱᱟ ᱦᱚᱸ ᱵᱟᱝ᱾ ᱪᱮᱫ ᱮ ᱞᱟᱹᱭᱮᱜᱼᱟ? ᱪᱮᱫ ᱮ ᱞᱟᱹᱭᱮᱜᱼᱟ? ᱪᱮᱫ ᱮ ᱞᱟᱹᱭᱮᱜᱼᱟ? ᱵᱩᱡᱷᱟᱹᱣ ᱠᱮᱜᱼᱟᱢ ᱨᱚᱜᱷᱩ ᱫᱟ? ᱩᱱᱤ ᱞᱟᱹᱭᱮᱜᱼᱟᱭ, ᱱᱚᱣᱟ ᱠᱚᱦᱚᱸ ᱵᱟᱝᱟ, ᱵᱩᱡᱷᱟᱹᱣ ᱠᱮᱜᱼᱟᱢ? ᱱᱚᱣᱟ ᱠᱚᱨᱳᱱᱟ ᱵᱮᱢᱟᱨ ᱫᱚ ᱟᱞᱟᱝ ᱡᱮ ᱨᱟᱱ ᱯᱟᱱᱛᱮ ᱦᱮᱡ ᱟᱠᱟᱱᱟ, ᱱᱚᱣᱟ ᱦᱚᱸ ᱵᱟᱭ ᱯᱟᱹᱛᱭᱟᱹᱜ ᱠᱟᱱᱟ᱾ ᱞᱟᱹᱭᱮᱜᱼᱟᱭ, ᱱᱚᱣᱟ ᱠᱚᱨᱳᱱᱟ ᱵᱮᱢᱟᱨ ᱵᱟᱠᱷᱨᱟ ᱢᱟ ᱥᱮᱬᱟ ᱥᱮᱬᱟ ᱥᱟᱭᱮᱱᱴᱤᱥᱴ ᱢᱮᱱᱟᱜ ᱠᱚᱣᱟ, ᱰᱚᱠᱴᱚᱨ ᱢᱮᱱᱟᱜ ᱠᱚᱣᱟ, ᱱᱩᱠᱩᱣᱟᱜ ᱠᱟᱹᱢᱤ ᱠᱟᱱᱟ, ᱵᱩᱡᱷᱟᱹᱣ? ᱟᱪᱪᱷᱟ, ᱴᱷᱤᱠ ᱜᱮᱭᱟ, ᱦᱟᱯᱮ ᱢᱤᱫᱴᱟᱝ ᱞᱟᱝ ᱠᱟᱹᱢᱤᱭᱟ᱾ ᱚᱱᱟ ᱟᱜ ᱠᱟᱱ ᱢᱟ ᱦᱮᱱᱟᱜᱼᱟ, ᱛᱩᱧ ᱟᱠᱚ ᱛᱮᱞᱟᱝ ᱫᱟᱹᱲ ᱟᱞᱟᱝ ᱭᱟ᱾ ᱵᱟᱝᱟ ᱭᱟ ᱨᱚᱜᱷᱩ ᱫᱟ, ᱱᱚᱣᱟ ᱵᱷᱩᱞ ᱵᱟᱞᱟᱝ ᱠᱟᱹᱢᱤᱭᱟ᱾ ᱵᱟᱞᱟᱝ ᱫᱟᱲᱮᱭᱟᱜᱼᱟ᱾ ᱱᱩᱠᱩ ᱱᱚᱰᱮ ᱢᱮᱱᱟᱜ ᱠᱚᱣᱟ, ᱟᱨᱚ ᱮᱴᱟᱜ ᱠᱚᱨᱮ ᱟᱨᱚ ᱢᱮᱱᱟᱜ ᱠᱚᱣᱟ᱾ ᱟᱪᱪᱷᱟ, ᱴᱷᱤᱠ ᱜᱮᱭᱟ, ᱡᱟᱦᱟᱸ ᱠᱟᱱ ᱜᱮ᱾ ᱜᱚᱡ ᱩᱛᱟᱹᱨᱚᱜ ᱟᱞᱟᱝ ᱵᱟᱞᱟᱝ ᱜᱚᱡ ᱞᱟᱝ ᱟᱠᱚ᱾ ᱱᱩᱭ ᱠᱩᱲᱤ ᱤᱧ ᱴᱷᱮᱱᱮ ᱠᱚᱭᱚᱜᱮᱜᱼᱟ, ᱱᱩᱭ ᱫᱚᱧ ᱤᱫᱤ ᱛᱚᱨᱟᱭᱟ᱾ ᱟᱞᱚ, ᱱᱚᱣᱟ ᱵᱷᱩᱞ ᱟᱞᱚᱢ ᱠᱟᱹᱢᱤᱭᱟ, ᱢᱮᱛᱟᱢ ᱠᱟᱹᱱᱟᱹᱧ᱾ ᱛᱩᱧ ᱟᱹᱧᱟ ᱠᱚ ᱥᱮ? ᱟᱞᱟᱝ, ᱟᱢᱟᱜ ᱡᱤᱵᱚᱱ ᱛᱟᱢ ᱫᱚᱨᱠᱟᱨ ᱥᱮ ᱱᱩᱭ ᱠᱩᱲᱤ ᱛᱟᱢ ᱫᱚᱨᱠᱟᱨ? ᱦᱚᱸ, ᱡᱟᱦᱟᱸ ᱠᱟᱱ ᱜᱮᱭᱟ, ᱵᱚᱠᱟ ᱦᱚᱲ ᱵᱟᱠᱚ ᱵᱟᱰᱟᱭᱟ ᱪᱮᱫ ᱦᱚᱸ, ᱤᱫᱤᱭᱮᱭᱟ ᱦᱟᱸᱜ, ᱵᱟᱠᱚ ᱴᱷᱤᱠᱟᱹ ᱫᱟᱲᱮᱭᱟᱜᱼᱟ᱾ ᱮᱭ! ᱟᱞᱚ ᱠᱟᱹᱢᱤᱭᱟ, ᱟᱞᱚ ᱠᱟᱹᱢᱤᱭᱟ᱾ ᱦᱮᱸ, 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 ᱴᱷᱤᱠ ᱜᱮᱭᱟ᱾ ᱭᱟ, ᱵᱩᱡᱷᱟᱹᱣ ᱧᱟᱢᱮᱫ ᱟᱭ ᱵᱟᱭᱟ᱾ ᱟᱫᱚ ᱩᱱᱤ ᱟᱠᱚ ᱱᱚᱣᱟ ᱵᱤᱨ ᱨᱤᱱᱤᱡ ᱞᱤᱰᱟᱨ ᱠᱟᱱ ᱫᱚᱭ ᱟᱫᱚ᱾ ᱟᱹᱰᱤ ᱢᱟᱨᱟᱝ ᱞᱤᱰᱟᱨ᱾ ᱦᱩᱭᱫᱟ, ᱦᱩᱭᱫᱟ᱾ ᱮᱭ! ᱦᱩᱭᱫᱟ, ᱦᱩᱭᱫᱟ᱾ ᱞᱟᱹᱭ ᱠᱮ ᱵᱟᱝ, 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 ᱵᱟᱝ᱾ ᱦᱟᱯᱮ ᱟᱸᱡᱚᱢ ᱵᱤᱱ᱾ ᱞᱟᱹᱭᱟ ᱠᱤᱱ ᱢᱮ᱾ ᱟᱞᱟᱝ ᱫᱚ ᱪᱮᱫ ᱢᱤᱫᱴᱟᱝ ᱥᱟᱞᱤᱥ ᱡᱟᱦᱟᱱᱟᱜ ᱜᱮ ᱨᱚᱯᱚᱲ ᱠᱟᱛᱮ ᱯᱷᱟᱭᱱᱟᱞ ᱢᱮ᱾ ᱯᱷᱟᱭᱱᱟᱞ ᱦᱮᱸ ᱛᱚ? ᱦᱚᱸ᱾ ᱟᱞᱟᱝ ᱱᱚᱰᱮ ᱜᱮ ᱯᱩᱪᱩᱡ ᱵᱟᱠᱷᱨᱟ ᱤᱧ ᱯᱩᱪᱩᱡ ᱵᱟᱠᱷᱨᱟ ᱢᱤᱫᱴᱟᱝ ᱵᱩᱫᱷᱤ ᱛᱟᱞᱟᱝ᱾ ᱟᱢ ᱛᱟᱞᱟ ᱛᱟᱞᱟ ᱨᱮ ᱢᱟᱢᱟ ᱵᱟᱹᱧ ᱞᱟᱹᱭᱟ᱾ ᱠᱩᱲᱤ ᱴᱷᱮᱱ ᱵᱟᱝᱟ, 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 ᱠᱩᱲᱤ ᱥᱮᱫ ᱵᱟᱹᱧ ᱠᱚᱭᱚᱜᱟ᱾ ᱟᱵᱚ ᱫᱤᱥᱚᱢ ᱨᱮ ᱱᱚᱝᱠᱟ ᱵᱟᱢ ᱧᱟᱢᱮᱫ ᱮᱴᱟᱜ ᱥᱮᱱ ᱤᱧ ᱠᱚᱭᱚᱜᱮᱜᱼᱟ᱾ ᱦᱚᱸ᱾ ᱟᱢ ᱠᱷᱟᱹᱞᱤ, ᱟᱢ ᱠᱷᱟᱹᱛᱤᱨ ᱜᱮ ᱛᱚ ᱯᱷᱟᱥᱟᱣ ᱟᱠᱟᱱᱟ᱾ ᱢᱟ, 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 ᱮᱴᱟᱜ ᱛᱷᱤᱨ ᱠᱚᱜ ᱢᱮ᱾ ᱮ, ᱩ, ᱮ, ᱩ, ᱮ᱾ ᱮ, ᱩ, ᱮ, ᱮ, ᱳ, ᱳ, ᱳ᱾ Elaki ya pia. Iya. Ai, ah? Ok. Elaki ika paka paka. Paka paka. Ika paka chu. Oh, to, to. ᱪᱮᱫ ᱮ ᱞᱟᱹᱭᱮᱜᱼᱟ? ᱩᱱᱤ ᱞᱟᱹᱭᱮᱜᱼᱟ ᱡᱮ, ᱵᱩᱡᱷᱟᱹᱣ? ᱩᱱᱤ ᱞᱟᱹᱭᱮᱜᱼᱟ ᱡᱮ, ᱟᱠᱚᱭᱤᱡ ᱜᱩᱨᱩ ᱜᱚᱢᱠᱮ ᱞᱟᱹᱭᱮᱜᱼᱟ ᱡᱮ, ᱱᱩᱭ ᱴᱷᱮᱱ ᱠᱷᱚᱱ, ᱟᱡᱤᱡ ᱵᱟᱹᱦᱩ ᱴᱷᱮᱱ ᱠᱷᱚᱱ, ᱵᱩᱡᱷᱟᱹᱣ ᱠᱮᱜᱼᱟᱢ? ᱱᱩᱠᱩ ᱴᱷᱮᱱ ᱠᱷᱚᱱ ᱟᱢ ᱤᱠᱚᱢ ᱠᱚᱭᱟ᱾ ᱟᱪᱪᱷᱟ᱾ ᱟᱨ ᱱᱤᱭᱟᱹ ᱯᱚᱨᱮ ᱠᱷᱚᱱ ᱫᱚ ᱟᱫᱚ ᱵᱤᱨ ᱫᱚ ᱟᱞᱚᱢ ᱦᱤᱡᱩᱜᱼᱟ᱾ ᱟᱨ, ᱵᱩᱡᱷᱟᱹᱣ, ᱵᱤᱨ ᱛᱮ ᱴᱳᱴᱟᱞ ᱟᱞᱚᱢ ᱦᱤᱡᱩᱜᱼᱟ᱾ ᱦᱮᱸ, ᱛᱤᱥ ᱨᱮᱦᱚᱸ ᱵᱟᱹᱧ ᱦᱤᱡᱩᱜᱼᱟ᱾ ᱨᱮᱦᱚᱸ ᱵᱟᱝᱟ᱾ ᱢᱟᱱᱮ ᱤᱠᱟᱹ ᱠᱚᱭ ᱠᱟᱛᱮ ᱞᱟᱝ ᱪᱟᱞᱟᱜᱼᱟ᱾ ᱤᱠᱟᱹ ᱠᱚᱭ ᱠᱟᱛᱮ ᱞᱟᱝ ᱪᱟᱞᱟᱜᱼᱟ᱾ ᱵᱩᱡᱷᱟᱹᱣ ᱠᱮᱜᱼᱟᱢ? ᱟᱨ ᱡᱩᱫᱤ ᱦᱤᱡᱩᱜᱼᱟ ᱱᱤᱭᱟᱹ ᱯᱚᱨᱮ ᱫᱚ ᱟᱫᱚ ᱜᱚᱡ ᱞᱟᱝ ᱟᱠᱚ᱾ ᱜᱚᱡ, ᱜᱚᱡ ᱩᱛᱟᱹᱨ᱾ ᱯᱩᱨᱟᱹ ᱜᱚᱡ᱾ ᱛᱚᱵᱮ ᱤᱠᱟᱹ ᱞᱟᱝ ᱠᱚᱭ ᱠᱚᱣᱟ ᱥᱮ ᱪᱮᱫ? ᱱᱩᱠᱩ ᱫᱚ ᱟᱹᱰᱤ ᱨᱟᱹᱜᱤ ᱨᱮ ᱢᱮᱱᱟᱜ ᱠᱚᱣᱟ, ᱵᱩᱡᱷᱟᱹᱣ᱾ ᱟᱪᱪᱷᱟ᱾ ᱟᱵᱚ, ᱵᱩᱡᱷᱟᱹᱣ ᱠᱮᱜᱼᱟᱢ? ᱟᱯᱮ ᱠᱚ ᱚᱠᱚᱭ? ᱦᱮᱭ, ᱤᱠᱟ ᱯᱟᱠᱟ ᱞᱤᱜᱟ, ᱤᱭᱟᱹ, ᱱᱟ ᱤᱭᱟᱹ, ᱤᱧ ᱫᱚ ᱞᱟᱹᱭ ᱠᱮᱭᱟ᱾ ᱦᱮᱸ, ᱦᱮᱸ, ᱴᱷᱤᱠ ᱜᱮᱭᱟ, ᱵᱩᱡᱷᱟᱹᱣ ᱠᱮᱜᱼᱟᱢ, ᱨᱚᱜᱷᱩᱫᱟ? ᱩᱱᱤ ᱡᱟᱹᱥᱛᱤ ᱱᱚᱣᱟ ᱠᱷᱟᱹᱛᱤᱨ ᱨᱟᱹᱜᱤᱜ ᱠᱟᱱᱟᱭ ᱡᱮ, ᱢᱟᱱᱮ ᱟᱵᱚ ᱞᱮᱠᱟᱱ, ᱢᱟᱱᱮ ᱟᱯᱮ ᱞᱮᱠᱟᱱ, ᱵᱩᱡᱷᱟᱹᱣ ᱠᱮᱜᱼᱟᱢ? ᱟᱯᱮ ᱵᱟᱯᱮ ᱵᱟᱛᱟᱣᱮᱜᱼᱟ, ᱢᱟᱱᱮ ᱥᱮ ᱥᱩᱠᱨᱤ ᱠᱚ, ᱵᱤᱨ ᱥᱩᱠᱨᱤ ᱠᱚ, ᱵᱤᱨ ᱥᱩᱠᱨᱤ ᱠᱚ, ᱦᱳᱭ᱾ ᱦᱟᱰᱜᱟᱨ ᱠᱚ, ᱦᱟᱰᱜᱟᱨ ᱠᱚᱵᱚᱱ ᱜᱚᱡᱮᱫ ᱠᱚᱣᱟ, ᱵᱩᱡᱷᱟᱹᱣ, ᱠᱩᱞᱟᱹᱭ ᱠᱚ᱾ ᱠᱩᱞᱟᱹᱭ ᱠᱚᱵᱚᱱ ᱜᱚᱡᱮᱫ ᱠᱚᱣᱟ ᱥᱮ, ᱱᱚᱣᱟ ᱛᱮ ᱱᱩᱠᱩ ᱫᱚ ᱟᱹᱰᱤ ᱜᱟᱱ ᱨᱟᱹᱜᱤ᱾ ᱟᱨᱦᱚᱸ ᱱᱮᱛᱟᱨ ᱢᱟ ᱦᱟᱹᱛᱤ ᱠᱚᱦᱚᱸ, ᱦᱟᱹᱛᱤ ᱠᱚᱦᱚᱸ ᱞᱟᱜᱟᱭᱮᱫ ᱠᱚᱣᱟ ᱵᱚᱱ᱾ ᱞᱟᱜᱟᱭᱮᱫ ᱠᱚᱣᱟ, ᱯᱷᱚᱴᱠᱟ ᱠᱚ ᱚᱴᱮᱡ ᱟᱠᱚ ᱠᱟᱱᱟ ᱵᱚᱱ, ᱵᱟᱹᱴᱩᱞ ᱛᱮ ᱴᱩᱴᱤᱭᱮᱫ ᱠᱚᱣᱟ ᱵᱚᱱ, ᱦᱳᱭ, ᱦᱳᱭ, ᱦᱳᱭ᱾ ᱥᱮᱸᱜᱮᱞ ᱠᱚᱵᱚᱱ ᱱᱚᱣᱟ ᱫᱮᱠᱷᱟᱣ ᱟᱠᱚ ᱠᱟᱱᱟ ᱵᱚᱱ, ᱡᱩᱞᱮᱜᱼᱟ ᱵᱚᱱ, ᱵᱩᱡᱷᱟᱹᱣ ᱠᱮᱜᱼᱟᱢ? ᱱᱩᱠᱩ ᱱᱚᱣᱟ ᱛᱮ ᱟᱹᱰᱤ ᱡᱳᱨ ᱨᱟᱹᱜᱤᱜ ᱠᱟᱱᱟ ᱠᱚ, ᱛᱟᱹᱦᱩᱸ ᱠᱚ ᱨᱟᱹᱜᱤᱜ ᱠᱟᱱᱟ, ᱛᱟᱹᱦᱩᱸ ᱨᱟᱹᱜᱤᱜ ᱠᱟᱱᱟ ᱠᱚ᱾ ᱵᱩᱡᱷᱟᱹᱣ, ᱟᱵᱚ ᱞᱮᱠᱟᱱ ᱦᱚᱲ ᱠᱚ ᱵᱤᱨ ᱨᱮ ᱡᱩᱫᱤ ᱧᱟᱢᱮᱫ ᱵᱚᱱᱟ ᱠᱚ, ᱛᱚᱵᱮ ᱠᱷᱟᱱ ᱯᱩᱨᱟᱹ ᱜᱮᱫ ᱠᱷᱟᱹᱱᱰᱤᱭᱟᱹ ᱠᱚ᱾ ᱟᱪᱪᱷᱟ᱾ ᱟᱵᱚ, ᱦᱟᱯᱮ, ᱦᱟᱯᱮ, ᱟᱵᱚ ᱡᱟᱦᱟᱸ ᱞᱮᱠᱟ ᱚᱲᱟᱜ ᱨᱮ ᱥᱤᱢ ᱠᱚᱵᱚᱱ ᱟᱹᱥᱩᱞ ᱠᱟᱜ ᱠᱚᱣᱟ, ᱟᱹᱥᱩᱞ ᱠᱟᱜ ᱠᱚᱣᱟ᱾ ᱰᱟᱹᱝᱨᱤ ᱠᱚ, ᱦᱳᱭ᱾ ᱟᱠᱚ ᱦᱚᱸ ᱟᱠᱚᱨᱮᱱ ᱫᱚ ᱦᱟᱹᱛᱤ ᱠᱚ, ᱛᱟᱹᱨᱩᱵ ᱠᱚᱫᱚ ᱟᱠᱚᱨᱮᱱ ᱟᱹᱥᱩᱞ ᱡᱚᱱᱛᱩ᱾ ᱦᱳᱭ, ᱟᱹᱥᱩᱞ ᱡᱚᱱᱛᱩ ᱠᱟᱱᱟ ᱠᱚ ᱥᱮ᱾ ᱟᱪᱪᱷᱟ, ᱟᱪᱪᱷᱟ, ᱚᱱᱟ ᱠᱷᱟᱹᱛᱤᱨ ᱠᱚ ᱨᱟᱹᱜᱤᱜ ᱠᱟᱱᱟ᱾ ᱨᱟᱹᱜᱤᱜ ᱠᱟᱱᱟ ᱠᱚ᱾ ᱟᱵᱚᱨᱮᱱ ᱡᱟᱦᱟᱸᱭ ᱢᱮᱨᱚᱢᱮ ᱜᱚᱡᱮᱭᱟ, ᱟᱹᱰᱤ ᱡᱳᱨ ᱵᱚᱱ ᱨᱟᱹᱜᱤᱜᱼᱟ᱾ ᱨᱟᱹᱜᱤᱜᱼᱟ ᱵᱟᱝ? ᱟᱠᱚ ᱦᱚᱸ ᱚᱱᱟ ᱠᱷᱟᱹᱛᱤᱨ ᱠᱚ ᱨᱟᱹᱜᱤᱜ ᱠᱟᱱᱟ ᱠᱚ᱾ ᱤᱠᱟᱹ ᱠᱟᱛᱷᱟ ᱠᱚ ᱞᱟᱹᱭᱮᱜᱼᱟ ᱛᱚ? ᱤᱠᱟᱹ ᱠᱟᱛᱷᱟ᱾ ᱟᱡ ᱟᱨ ᱟᱡ ᱵᱟᱹᱦᱩ ᱴᱷᱮᱡ ᱠᱷᱚᱱ᱾ ᱦᱳᱭ, ᱟᱡ ᱨᱮᱱ ᱵᱟᱹᱦᱩ᱾ ᱴᱷᱤᱠ ᱜᱮᱭᱟ, ᱤᱠᱟᱹᱧ ᱠᱚᱠᱚᱭ ᱠᱟᱱᱟ᱾ ᱮᱭ! ᱮᱭ! ᱤᱠᱟᱹ, ᱤᱠᱟᱹ᱾ ᱤᱠᱟᱹ, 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 ᱤᱠᱟᱹ᱾ ᱦᱟᱯᱮ, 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 ᱦᱟᱯᱮ᱾ ᱟᱢ ᱫᱚ ᱱᱚᱝᱠᱟ ᱫᱚ ᱪᱮᱫᱟᱜ ᱮᱢ ᱭᱟ, ᱤᱠᱟᱹ ᱫᱚ ᱚᱠᱟ ᱞᱮᱠᱟ ᱠᱚ ᱠᱚᱠᱚᱭᱟ? ᱭᱟ, ᱱᱩᱠᱩ ᱫᱚ ᱱᱚᱝᱠᱟ, ᱱᱩᱠᱩ ᱫᱚ ᱟᱢ ᱫᱚ ᱯᱩᱨᱟᱹ ᱛᱟᱵᱮᱨᱚᱜ ᱟᱢ, ᱜᱚᱲᱟᱭᱟᱢ, ᱵᱩᱡᱷᱟᱹᱣ ᱠᱮᱜᱼᱟᱢ? ᱛᱟᱵᱮᱨ ᱠᱟᱛᱮᱢ ᱜᱚᱲ ᱵᱟ᱾ ᱚᱠᱟ ᱞᱮᱠᱟ? ᱞᱟ, ᱞᱟ, ᱯᱟᱞᱟ᱾ ᱯᱩᱨᱟᱹ ᱛᱟᱵᱮᱨ ᱟᱛᱮᱢ ᱜᱚᱲᱟᱭᱟ, ᱵᱩᱡᱷᱟᱹᱣ? ᱱᱚᱝᱠᱟ, ᱱᱚᱝᱠᱟ ᱛᱚ? ᱱᱚᱝᱠᱟ ᱯᱩᱨᱟᱹ ᱛᱟᱵᱮᱨ ᱪᱟᱞᱟᱜ ᱟᱢ, ᱵᱩᱡᱷᱟᱹᱣ? ᱟᱪᱪᱷᱟ, ᱴᱷᱤᱠ ᱜᱮᱭᱟ ᱛᱚᱵᱮ᱾ ᱚᱠᱚᱭ ᱢᱟᱲᱟᱝ ᱤᱧ ᱜᱚᱲᱟᱭᱟ ᱞᱟᱹᱭ ᱢᱮ? ᱦᱮᱸ? ᱢᱟᱲᱟᱝ ᱫᱚ ᱟᱡ ᱜᱚᱲᱟᱭ ᱢᱮ᱾ ᱟᱡ ᱵᱟ᱾ ᱴᱷᱤᱠ ᱜᱮᱭᱟ, ᱟᱡ ᱜᱚᱲᱟᱭ ᱢᱮ᱾ ᱟᱡ ᱵᱟᱹᱦᱩ ᱢᱟᱲᱟᱝ ᱡᱩᱫᱤᱢ ᱪᱟᱞᱟᱜ ᱠᱟᱱᱟ, ᱱᱚᱛᱮ ᱨᱟᱹᱜᱤ ᱠᱟᱱᱟᱭ, ᱵᱩᱡᱷᱟᱹᱣ ᱠᱮᱫᱟ? ᱢᱟᱜ ᱟᱹᱧᱟᱹᱭ ᱦᱟᱸᱜ, ᱢᱟᱜ ᱜᱚᱡ ᱩᱛᱟᱹᱨ ᱢᱮᱭᱟ, ᱤᱧ ᱫᱚ ᱟᱫᱚ ᱵᱟᱹᱧ ᱵᱟᱧᱪᱟᱣ ᱫᱟᱲᱮᱭᱟᱢᱟ, ᱵᱩᱡᱷᱟᱹᱣ ᱠᱮᱫᱟ? ᱴᱷᱤᱠ ᱜᱮᱭᱟ, ᱴᱷᱤᱠ ᱜᱮᱭᱟ, ᱨᱚᱵᱤ, ᱟᱞᱚᱢ ᱤᱭᱟᱹᱜ ᱛᱟᱞᱟᱝᱟ, ᱦᱮᱸ᱾ ᱳᱭᱟ, ᱳᱭᱟ, ᱦᱮᱸ? ᱤᱠᱟᱹ ᱠᱟᱹᱧ ᱢᱮ, ᱦᱮᱸ, ᱜᱚᱝᱠᱮ? ᱤᱠᱟᱹᱧ ᱠᱷᱚᱡᱚᱜ ᱠᱟᱱᱟ᱾ ᱤᱠᱟᱹ ᱠᱟᱹᱧ ᱢᱮ, ᱟᱫᱚ ᱵᱤᱨ ᱛᱮ ᱛᱮᱦᱮᱧ ᱠᱷᱚᱡ ᱛᱤᱥ ᱨᱮᱦᱚᱸ ᱵᱟᱹᱧ ᱦᱤᱡᱩᱜᱼᱟ᱾ Ila la la lupa, alusi, apusi iksa. ᱦᱮᱸ, ᱟᱸᱡᱚᱢ ᱢᱮ, ᱵᱤᱨ ᱥᱩᱠᱨᱤ, ᱩᱱᱠᱩ ᱡᱟ, ᱦᱩᱲᱩ, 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 ᱛᱟᱹᱨᱩᱵ, ᱛᱟᱯᱚᱨᱮ ᱦᱟᱹᱛᱤ, ᱛᱟᱯᱚᱨᱮ ᱩᱱᱠᱩ ᱠᱩᱞᱟᱹᱭ, ᱦᱩᱲᱩ, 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 ᱛᱟᱯᱚᱨᱮ ᱩᱱᱠᱩ ᱦᱟᱰᱜᱟᱨ ᱠᱚ, ᱛᱤᱥ ᱨᱮᱦᱚᱸ ᱥᱮᱸᱫᱽᱨᱟ ᱵᱟᱹᱧ ᱦᱤᱡᱩᱜᱼᱟ᱾ ᱵᱤᱨ ᱛᱮᱜᱮ ᱴᱳᱴᱟᱞ ᱵᱟᱹᱧ ᱦᱤᱡᱩᱜᱼᱟ᱾ Ila lo pala. ᱪᱟᱞᱟᱣ ᱩᱛᱟᱹᱨᱚᱜ ᱟᱹᱧ᱾ ᱭᱮ, ᱣᱮ, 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 ᱦᱮᱸ? ᱦᱮᱸ᱾ ᱭᱮ, ᱭᱮ᱾ ᱦᱳᱭ, ᱦᱳᱭ᱾ ᱦᱳᱭ᱾ ᱭᱮ, ᱣᱮ, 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 ᱦᱩ, ᱞᱩ, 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 ᱣᱮ, ᱣᱮ᱾ ᱛᱤᱥ ᱨᱮᱦᱚᱸ ᱵᱟᱹᱧ ᱦᱤᱡᱩᱜᱼᱟ᱾ ᱭᱮ, ᱭᱮ, ᱣᱮ, ᱣᱮ, ᱣᱮ᱾ ᱦᱳᱭ᱾ ᱟᱭ, ᱞᱟᱯᱟ᱾ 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 ᱪᱟᱞᱟᱜ ᱟᱹᱞᱤᱧ ᱜᱚᱝᱠᱮ᱾ Ila la lo lo su. ᱦᱮᱸ᱾ Indru su su pusu. ᱦᱮᱸ, ᱦᱮᱸ᱾ Isa. ᱦᱮᱸ᱾ Isa ri su pusu. ᱦᱮᱸ᱾ I su. ᱦᱮᱸ᱾ ᱪᱮᱫ ᱭᱟᱭ ᱞᱟᱹᱭᱮᱜᱼᱟᱭ? ᱞᱟᱹᱭᱮᱜᱼᱟᱭ ᱡᱮ, ᱦᱮᱸ᱾ ᱟᱡ ᱢᱟ ᱤᱠᱟᱹᱢ ᱠᱚᱭ ᱠᱟᱫᱮᱭᱟ᱾ ᱦᱮᱸ᱾ ᱛᱟᱯᱚᱨᱮ ᱟᱡ ᱵᱟᱹᱦᱩ ᱠᱚ ᱤᱠᱟᱹ ᱠᱚᱭ ᱠᱟᱛᱮ ᱱᱩᱠᱩ ᱡᱚᱛᱚ ᱦᱚᱲ, ᱦᱮᱸ᱾ ᱛᱟᱯᱚᱨᱮ ᱟᱞᱟᱝ ᱫᱚ ᱢᱩᱪᱟᱹᱫ ᱟᱞᱟᱝ᱾ ᱟᱞᱟᱝ ᱞᱚᱜᱚᱱ ᱞᱟᱝ ᱪᱟᱞᱟᱜᱼᱟ᱾ ᱦᱳᱭ, ᱛᱚᱵᱮ ᱱᱩᱭ ᱚᱠᱟ ᱠᱷᱚᱱᱤᱧ ᱠᱚᱭᱟ ᱞᱟᱹᱭ ᱢᱮ? ᱱᱚᱝᱠᱟ ᱥᱟᱺᱜᱤᱧ ᱠᱷᱚᱱ᱾ ᱥᱟᱺᱜᱤᱧ ᱠᱷᱚᱱ ᱜᱮ᱾ ᱦᱮᱸ᱾ ᱩᱪᱩ ᱵᱩᱥᱩ ᱵᱩᱥᱩ, ᱦᱮᱸ? ᱮᱡᱟ ᱩᱪᱩ ᱵᱩᱥᱩ ᱵᱩᱥᱩ ᱩᱪᱩ, ᱦᱮᱸ? ᱮᱭ! ᱦᱮᱸ, ᱦᱮᱸ, ᱩᱪᱩ ᱵᱩᱥᱩ ᱵᱩᱥᱩ, ᱦᱮᱸ? ᱩᱭᱟ, ᱪᱩᱨᱟ ᱵᱮ, ᱦᱮᱸ? ᱪᱚ, ᱪᱚ, ᱪᱚ᱾ ᱮᱭ, ᱦᱮᱸ? ᱵᱟᱭ, ᱵᱟᱭ, ᱭᱟ᱾ ᱪᱮᱫᱟᱜ ᱭᱟᱭ ᱛᱷᱟᱹᱭᱟᱹ ᱠᱤᱫᱤᱧᱟ? ᱟᱠᱚ ᱫᱚ ᱯᱟᱞᱮ ᱱᱚᱝᱠᱟ ᱜᱮ ᱤᱠᱟᱹ ᱫᱚ ᱦᱳᱭ, ᱦᱳᱭ, ᱦᱳᱭ᱾ ᱢᱩᱪᱟᱹᱫ ᱨᱮ ᱱᱚᱝᱠᱟ ᱮᱢᱚᱜ ᱟᱠᱚ ᱵᱩᱡᱷᱟᱹᱣ᱾ ᱟᱪᱪᱷᱟ, ᱟᱠᱚ ᱱᱚᱝᱠᱟ ᱜᱮ᱾ ᱞᱤᱰᱟᱨ ᱫᱚ ᱱᱚᱝᱠᱟ ᱜᱮ ᱮᱢᱚᱜ ᱟᱠᱚ ᱵᱩᱡᱷᱟᱹᱣ᱾ ᱚ, ᱛᱷᱟᱹᱭᱟᱹ ᱠᱚᱣᱟ ᱠᱚ᱾ ᱛᱷᱟᱹᱭᱟᱹ ᱠᱚᱣᱟ ᱠᱚ᱾ ᱟᱪᱪᱷᱟ, ᱴᱷᱤᱠ᱾ ᱟᱨ ᱪᱮᱫᱟᱜ, ᱪᱚ, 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 ᱞᱚᱜᱚᱱ ᱞᱟᱝ ᱪᱟᱞᱟᱜᱼᱟ, ᱪᱟᱞᱟᱜ ᱟᱞᱟᱝ, ᱦᱮᱸ? ᱪᱟᱞᱟᱜ ᱟᱞᱟᱝ ᱞᱚᱜᱚᱱ᱾ ᱵᱟᱡᱟᱣ, ᱵᱟᱡᱟᱣ, ᱦᱮᱸ? ᱤᱥᱟ ᱵᱟᱥᱟ᱾ ᱪᱚᱞᱚ, ᱪᱚᱞᱚ᱾ ᱪᱚᱞᱚ ᱞᱟᱝ ᱪᱟᱞᱟᱜᱼᱟ᱾ ᱦᱟᱹᱠᱩ, ᱦᱟᱹᱠᱩ, ᱦᱟᱹᱠᱩ᱾ DJ, DJ, DJ. ᱵᱟᱯᱟ, ᱵᱤᱨ ᱦᱚᱲ ᱴᱷᱮᱱ ᱠᱷᱚᱱ ᱵᱟᱹᱲᱤᱭᱟᱹ ᱠᱚᱥᱴᱚ ᱛᱮ ᱯᱩᱪᱩᱡ ᱦᱮᱡ ᱦᱩᱭᱱᱟ᱾ ᱟᱨ ᱟᱯᱮ ᱥᱟᱱᱟᱢ ᱠᱚᱧ ᱢᱮᱛᱟ ᱯᱮ ᱠᱟᱱᱟ, ᱵᱤᱨ ᱨᱤᱱ ᱢᱟᱹᱱᱢᱤ ᱫᱚ ᱴᱷᱤᱠ ᱠᱟᱛᱷᱟ ᱜᱮᱠᱚ ᱢᱮᱱ ᱠᱟᱜᱼᱟ, ᱵᱤᱨ ᱠᱚᱫᱚ ᱵᱟᱵᱚᱱ ᱢᱟᱜᱟ, ᱵᱤᱨ ᱨᱤᱱ ᱡᱚᱱᱛᱩ ᱠᱚᱫᱚ ᱵᱟᱵᱚᱱ ᱥᱮᱸᱫᱽᱨᱟ ᱠᱚᱣᱟ᱾ ᱪᱮᱫᱟᱜ ᱥᱮ ᱡᱩᱫᱤ ᱵᱤᱨ ᱵᱚᱱ ᱢᱟᱜ ᱥᱟᱯᱷᱟᱭᱮᱜᱼᱟ, ᱛᱚᱵᱮ ᱵᱮ ᱴᱟᱭᱤᱢ ᱨᱮ ᱫᱟᱜ ᱠᱚ ᱦᱩᱭᱩᱜ ᱠᱟᱱᱟ᱾ ᱢᱮᱱᱫᱚ ᱥᱤᱛᱩᱝ ᱫᱤᱱᱮ ᱫᱟᱜᱮᱜᱼᱟᱭ, ᱫᱟᱜ ᱫᱤᱱᱮ ᱥᱤᱛᱩᱝᱮᱜᱼᱟᱭ᱾ ᱚᱱᱟ ᱠᱷᱟᱹᱛᱤᱨ ᱵᱤᱨ ᱠᱚᱫᱚ ᱵᱚᱱ ᱵᱟᱧᱪᱟᱣ ᱢᱟ, ᱵᱤᱨ ᱨᱤᱱ ᱡᱚᱱᱛᱩ ᱫᱚ ᱵᱟᱵᱚᱱ ᱥᱮᱸᱫᱽᱨᱟ ᱠᱚᱢᱟ᱾ ᱡᱩᱫᱤ ᱵᱚᱱ ᱥᱮᱸᱫᱽᱨᱟ ᱠᱚᱣᱟ, ᱛᱚᱵᱮ ᱱᱮᱛᱟᱨ ᱨᱮ ᱡᱷᱚᱛᱚ ᱦᱚᱲ ᱜᱮᱵᱚᱱ ᱵᱟᱲᱟᱭᱟ, ᱱᱮᱛᱟᱨ ᱢᱟ ᱟᱹᱛᱩ ᱫᱤᱥᱚᱢ ᱛᱮ ᱦᱟᱹᱛᱤ ᱠᱚᱠᱚ ᱦᱤᱡᱩᱜ ᱠᱟᱱᱟ᱾ ᱢᱮᱱᱫᱚ ᱵᱤᱨ ᱵᱚᱱ ᱢᱟᱜ ᱥᱟᱯᱷᱟᱭᱮᱫ ᱠᱷᱟᱹᱛᱤᱨ ᱦᱟᱹᱛᱤ ᱠᱚ ᱟᱹᱛᱩ ᱫᱤᱥᱚᱢ ᱛᱮᱠᱚ ᱦᱤᱡᱩᱜ ᱠᱟᱱᱟ᱾ ᱚᱱᱟ ᱠᱷᱟᱹᱛᱤᱨ ᱤᱧᱟᱹᱜ ᱡᱚᱞᱛᱤᱭᱟᱛᱮ ᱱᱮᱦᱚᱨ, ᱵᱤᱨ ᱵᱟᱵᱚᱱ ᱢᱟᱜ ᱥᱟᱯᱷᱟᱭᱟ ᱟᱨ ᱵᱤᱨ ᱨᱤᱱ ᱡᱚᱱᱛᱩ ᱫᱚᱵᱚᱱ ᱵᱟᱧᱪᱟᱣ ᱠᱚᱢᱟ᱾ ᱟᱨᱮ ᱵᱚᱭᱦᱟ, ᱵᱤᱨ ᱵᱩᱨᱩ ᱨᱮᱱᱟᱜ ᱫᱟᱨᱮ ᱠᱚ ᱡᱩᱫᱤ ᱵᱚᱱ ᱢᱟᱜ ᱥᱟᱯᱷᱟᱭᱟ, ᱛᱚᱵᱮ ᱜᱟᱱᱚᱜᱼᱟ ᱪᱤᱠᱟᱹᱛᱮ? ᱚᱱᱟ ᱛᱮᱜᱮ ᱠᱟᱛᱷᱟ ᱨᱮ ᱢᱮᱱᱟᱜᱼᱟ, ᱵᱤᱨ ᱵᱩᱨᱩ ᱜᱮ ᱡᱤᱵᱚᱱ ᱛᱟᱵᱚᱱ, ᱫᱟᱨᱮ ᱵᱟᱝᱠᱷᱟᱱ ᱫᱟᱜ ᱦᱤᱡᱩᱜ ᱚᱠᱟ ᱠᱷᱚᱱ?